ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱫᱤᱥᱚᱢ ᱛᱟᱞᱟᱨᱮ ᱡᱟᱦᱟᱸ ᱞᱮᱠᱟ ᱥᱤᱪᱩᱭᱮᱥᱚᱱ ᱪᱟᱞᱟᱜ ᱠᱟᱱᱟ ᱥᱮ, ᱡᱷᱚᱛᱚ ᱜᱮᱵᱚᱱ ᱵᱟᱲᱟᱭ ᱫᱟᱲᱮᱭᱟᱜ ᱠᱟᱱᱟ᱾ ᱱᱚᱣᱟ ᱤᱫᱤ ᱠᱟᱛᱮ ᱟᱹᱰᱤ ᱫᱤᱱ ᱠᱷᱚᱱ ᱠᱚᱢᱮᱱᱴ ᱠᱚ ᱦᱤᱡᱩᱜ ᱠᱟᱱ ᱛᱟᱦᱮᱸᱜᱼᱟ, ᱢᱮᱱᱠᱷᱟᱱ ᱚᱠᱛᱚ ᱵᱟᱹᱧ ᱧᱟᱢᱮᱫ ᱛᱟᱦᱮᱸᱜᱼᱟ, ᱵᱤᱡᱤ ᱨᱤᱧ ᱛᱟᱦᱮᱸ ᱠᱟᱱᱟ, ᱚᱱᱟ ᱠᱷᱟᱹᱛᱤᱨ ᱵᱷᱤᱰᱤᱭᱳ ᱵᱟᱹᱧ ᱟᱹᱜᱩ ᱫᱟᱲᱮᱭᱟᱜ ᱠᱟᱱ ᱛᱟᱦᱮᱸᱜᱼᱟ᱾ ᱯᱷᱟᱭᱱᱟᱞᱤᱧ ᱟᱹᱜᱩ ᱠᱟᱜᱼᱟ᱾ ᱵᱷᱟᱨᱚᱛ ᱫᱤᱥᱚᱢ ᱛᱟᱞᱟᱨᱮ ᱡᱟᱦᱟᱸ ᱞᱮᱠᱟ ᱞᱟᱹᱲᱦᱟᱹᱭ ᱪᱟᱹᱞᱩ ᱟᱠᱟᱱᱟ ᱥᱮ, ᱚᱞᱚᱜ ᱜᱤᱫᱽᱨᱟᱹ ᱟᱨ ᱥᱚᱨᱠᱟᱨ ᱵᱷᱤᱛᱤᱨ ᱨᱮ, ᱟᱨ ᱚᱞᱚᱜ ᱜᱤᱫᱽᱨᱟᱹ ᱠᱚ ᱯᱨᱚᱴᱮᱥᱴ ᱮᱜᱼᱟ, ᱥᱟᱱᱛᱤᱯᱩᱨᱱᱚ ᱵᱷᱟᱵᱽ ᱛᱮᱠᱚ ᱯᱨᱚᱴᱮᱥᱴ ᱮᱜᱼᱟ, ᱢᱮᱱᱠᱷᱟᱱ ᱩᱱᱠᱩ ᱥᱟᱞᱟᱜ ᱨᱚᱯᱚᱲ ᱵᱟᱝ ᱠᱟᱛᱮ, ᱩᱱᱠᱩᱣᱟᱜ ᱰᱤᱢᱟᱱᱰ ᱵᱟᱝ ᱟᱸᱡᱚᱢ ᱠᱟᱛᱮ ᱩᱱᱠᱩᱢ ᱫᱟᱞ ᱠᱚᱣᱟ᱾ ᱚᱠᱟ ᱞᱮᱠᱟᱱ ᱰᱮᱢᱳᱠᱨᱮᱥᱤ ᱱᱚᱣᱟ ᱫᱚ? ᱚᱠᱟ ᱞᱮᱠᱟᱱ ᱥᱟᱥᱚᱱ ᱪᱟᱹᱞᱩ ᱟᱠᱟᱱᱟ ᱵᱷᱟᱨᱚᱛ ᱫᱤᱥᱚᱢ ᱛᱟᱞᱟᱨᱮ? ᱠᱟᱛᱷᱟ ᱫᱚ ᱦᱩᱭᱩᱜ ᱠᱟᱱᱟ, ᱡᱟᱦᱟᱸ ᱛᱤᱱ ᱚᱠᱛᱚ ᱯᱮᱯᱟᱨ ᱞᱤᱠ ᱞᱮᱱᱟ ᱱᱤᱴ ᱮᱠᱡᱟᱢ ᱨᱮᱱᱟᱜ, ᱤᱱᱟᱹ ᱚᱠᱛᱚ ᱨᱮ ᱚᱱᱟ ᱟᱹᱲᱤᱥ ᱛᱮ, ᱚᱱᱟ ᱫᱩᱠ ᱛᱮ, ᱚᱱᱟ ᱰᱤᱯᱨᱮᱥᱚᱱ ᱛᱮ 13 ᱞᱳᱠ ᱜᱤᱫᱽᱨᱟᱹ ᱠᱚ ᱜᱚᱡ ᱞᱮᱱᱟ᱾ ᱡᱩᱫᱤ 13 ᱞᱳᱠ ᱜᱤᱫᱽᱨᱟᱹ ᱠᱚ ᱜᱚᱡ ᱮᱱᱟ, ᱟᱫᱚ ᱚᱠᱚᱭ ᱠᱟᱱᱟᱭ ᱮᱡᱩᱠᱮᱥᱚᱱ ᱢᱤᱱᱤᱥᱴᱟᱨ? ᱩᱱᱤ ᱤᱱᱰᱟᱭᱨᱮᱠᱴᱞᱤ ᱵᱟᱭ ᱫᱚᱥᱚᱜ ᱠᱟᱱᱟᱭ? ᱛᱚ ᱱᱚᱣᱟ ᱠᱚ ᱧᱮᱞᱛᱮ ᱩᱱᱤ ᱨᱤᱡᱟᱭᱤᱱ ᱮᱢ ᱠᱟᱛᱷᱟ᱾ ᱵᱟᱝᱟ, ᱩᱱᱤ ᱨᱤᱡᱟᱭᱤᱱ ᱜᱮ ᱵᱟᱭ ᱮᱢᱮᱜᱼᱟ᱾ ᱩᱱᱤ ᱰᱷᱤᱴᱟᱹ ᱢᱤᱱᱤᱥᱴᱟᱨ ᱛᱚ ᱨᱤᱡᱟᱭᱤᱱ ᱜᱮ ᱵᱟᱭ ᱮᱢᱮᱜᱼᱟ᱾ ᱡᱟᱦᱟᱸ ᱛᱤᱱᱟᱹᱜ ᱯᱨᱚᱴᱮᱥᱴ ᱦᱩᱭᱩᱜ ᱠᱟᱱ ᱨᱮᱦᱚᱸ ᱨᱤᱡᱟᱭᱤᱱ ᱜᱮ ᱵᱟᱭ ᱮᱢᱮᱜᱼᱟ᱾ ᱪᱮᱫ ᱮᱢ ᱢᱮᱛᱟᱭᱟ? ᱛᱚ ᱚᱱᱟ ᱠᱷᱟᱹᱛᱤᱨ ᱟᱜᱟᱢ ᱫᱤᱱ ᱨᱮ ᱮᱡᱩᱠᱮᱥᱚᱱ ᱥᱤᱥᱴᱮᱢ ᱥᱩᱫᱷᱟᱹᱨ ᱵᱟᱠᱷᱨᱟ ᱛᱮ ᱯᱨᱚᱴᱮᱥᱴ ᱪᱟᱹᱞᱩ ᱞᱮᱱᱟ ᱥᱴᱩᱰᱮᱱᱴ ᱠᱚ ᱯᱟᱦᱴᱟ ᱛᱮ᱾ ᱟᱫᱚ ᱱᱤᱛ ᱡᱩᱫᱤ ᱱᱩᱠᱩ ᱜᱤᱫᱽᱨᱟᱹ ᱠᱚ ᱜᱚᱡ ᱮᱱᱟ, ᱟᱜᱟᱢ ᱫᱤᱱ ᱨᱮ ᱟᱨᱦᱚᱸ ᱯᱮᱯᱟᱨ ᱞᱤᱠ ᱦᱩᱭᱩᱜᱼᱟ, ᱟᱨᱦᱚᱸ ᱠᱚ ᱜᱩᱡᱩᱜᱼᱟ᱾ ᱛᱚ ᱢᱤᱫᱴᱟᱝ ᱡᱟᱦᱟᱸ ᱛᱤᱥ ᱜᱮᱛᱚ ᱡᱟᱦᱟᱸᱭ ᱜᱮᱛᱚ ᱨᱚᱲ ᱢᱟ ᱫᱚᱨᱠᱟᱨ ᱥᱮ᱾ ᱛᱚ ᱚᱱᱟ ᱨᱚᱲ, ᱚᱱᱟ ᱟᱣᱟᱡᱽ ᱥᱤᱡᱮᱯᱤ ᱨᱟᱠᱟᱵ ᱠᱮᱜᱼᱟᱭ, ᱠᱚᱠᱨᱳᱪ ᱡᱚᱱᱛᱟ ᱯᱟᱨᱴᱤ᱾ ᱟᱨ ᱠᱚᱠᱨᱳᱪ ᱡᱚᱱᱛᱟ ᱯᱟᱨᱴᱤ ᱫᱚ ᱢᱚᱱᱮ ᱢᱚᱱᱮ ᱛᱮᱫᱚ ᱵᱟᱠᱚ ᱵᱮᱱᱟᱣ ᱟᱠᱟᱱᱟ, ᱟᱯᱮ ᱜᱮᱯᱮ ᱵᱮᱱᱟᱣ ᱟᱠᱟᱫ ᱞᱮᱭᱟ ᱟᱞᱮ ᱫᱚ᱾ ᱤᱧ ᱦᱚᱸ ᱠᱚᱠᱨᱳᱪ ᱡᱚᱱᱛᱟ ᱯᱟᱨᱴᱤ, ᱤᱧ ᱵᱮᱠᱟᱨ ᱦᱚᱲ ᱠᱟᱹᱱᱟᱹᱧ, ᱤᱧ ᱥᱴᱩᱰᱮᱱᱴ ᱤᱧ ᱛᱟᱦᱮᱸ ᱠᱟᱱᱟ᱾ ᱛᱚ ᱡᱟᱦᱟᱸ ᱛᱤᱱᱟᱹᱜ ᱜᱮ ᱵᱮᱠᱟᱨ ᱦᱚᱲ ᱥᱴᱩᱰᱮᱱᱴ ᱢᱮᱱᱟᱜ ᱠᱚᱣᱟ, ᱚᱠᱚᱭ ᱤᱭᱩᱴᱩᱵᱽ ᱠᱚᱠᱚ ᱜᱷᱟᱱᱴᱟᱭᱮᱫᱼᱟ, ᱡᱷᱚᱛᱚ ᱠᱚᱠᱨᱳᱪ ᱠᱟᱱᱟ ᱠᱚ᱾ ᱚᱱᱟ ᱫᱚ ᱪᱤᱯ ᱡᱟᱥᱴᱤᱥ ᱚᱯᱷ ᱤᱱᱰᱤᱭᱟ, ᱢᱩᱠᱷᱭᱚ ᱵᱤᱪᱟᱨᱯᱚᱛᱤ ᱞᱟᱹᱭ ᱠᱮᱜᱼᱟᱭ, ᱠᱚᱠᱨᱳᱪ ᱮ ᱫᱚᱥ ᱠᱟᱜ ᱵᱚᱱᱟᱭ ᱡᱷᱚᱛᱚ ᱦᱚᱲ᱾ ᱛᱚ ᱟᱢᱮᱢ ᱞᱟᱹᱭ ᱠᱮᱫ ᱠᱷᱟᱹᱛᱤᱨ ᱱᱚᱰᱮ ᱠᱚᱠᱨᱳᱪ ᱡᱚᱱᱛᱟ ᱯᱟᱨᱴᱤ ᱵᱮᱱᱟᱣ ᱮᱱᱟ, ᱢᱤᱫᱴᱟᱝ ᱥᱳᱥᱟᱞ ᱢᱤᱰᱤᱭᱟ ᱯᱚᱞᱤᱴᱤᱠᱟᱞ ᱢᱩভᱢᱮᱱᱴ ᱪᱟᱹᱞᱩᱭᱮᱱᱟ᱾ ᱢᱟᱲᱟᱝ ᱢᱟ ᱵᱟᱝ ᱛᱟᱦᱮᱸ ᱠᱟᱱᱟ, ᱟᱢᱟᱜ ᱵᱷᱩᱞ ᱠᱷᱟᱹᱛᱤᱨ ᱱᱩᱭ ᱵᱮᱱᱟᱣ ᱮᱱᱟ᱾ ᱡᱩᱫᱤ ᱵᱮᱱᱟᱣ ᱮᱱᱟ, ᱮᱡᱩᱠᱮᱥᱚᱱ ᱪᱮᱛᱟᱱ ᱨᱮ ᱠᱟᱛᱷᱟᱭ ᱨᱟᱠᱟᱵ ᱠᱮᱜᱼᱟ, ᱮᱡᱩᱠᱮᱥᱚᱱ ᱥᱤᱥᱴᱮᱢ ᱥᱩᱫᱷᱟᱹᱨᱚᱜ ᱫᱚᱨᱠᱟᱨ᱾ ᱱᱩᱠᱩ ᱢᱟ ᱵᱟᱠᱚ ᱞᱟᱹᱭᱮᱜᱼᱟ ᱪᱮᱫ ᱦᱚᱸ, ᱴᱟᱠᱟ ᱯᱩᱭᱥᱟᱹ ᱵᱟᱠᱚ ᱠᱷᱚᱡᱚᱜ ᱠᱟᱱᱟ, ᱦᱟᱱᱟ ᱱᱟᱣᱟ ᱵᱟᱠᱚ ᱠᱷᱚᱡᱚᱜ ᱠᱟᱱᱟ᱾ ᱱᱩᱠᱩ ᱪᱮᱫ ᱠᱚ ᱠᱷᱚᱡᱚᱜ ᱠᱟᱱᱟ? ᱮᱡᱩᱠᱮᱥᱚᱱ ᱢᱤᱱᱤᱥᱴᱟᱨ ᱨᱤᱡᱟᱭᱤᱱ ᱢᱮ᱾ ᱪᱮᱫᱟᱜ ᱥᱮ ᱟᱢ ᱢᱟᱱᱮ ᱦᱮᱰ ᱦᱚᱲ ᱚᱠᱚᱭ, ᱩᱱᱤ ᱜᱮ ᱡᱩᱫᱤ ᱠᱷᱟᱨᱟᱯ ᱜᱮᱭᱟᱭ, ᱜᱤᱫᱽᱨᱟᱹ ᱫᱚ ᱪᱤᱠᱟᱹ ᱠᱚ ᱥᱩᱫᱷᱟᱹᱨᱚᱜᱼᱟ? ᱟᱢ ᱴᱷᱮᱱ ᱢᱤᱫᱴᱮᱱ ᱫᱟᱭᱤᱛᱛᱚ ᱵᱟᱹᱱᱩᱜ ᱠᱟᱜᱼᱟ, ᱟᱠᱟᱣᱩᱱᱴᱟᱵᱤᱞᱤᱴᱤ ᱵᱟᱢ ᱮᱢ ᱫᱟᱲᱮᱭᱟᱜ ᱠᱟᱱᱟ, ᱪᱮᱫ ᱦᱚᱸ ᱨᱚᱲ ᱨᱮᱱᱟᱜ ᱜᱮ ᱵᱟᱹᱱᱩᱜᱼᱟ᱾ ᱪᱮᱫ ᱪᱟᱹᱞᱩ ᱟᱠᱟᱱᱟ ᱵᱷᱟᱨᱚᱛ ᱫᱤᱥᱚᱢ ᱛᱟᱞᱟ ᱨᱮ? ᱚᱱᱟ ᱠᱷᱟᱹᱛᱤᱨ ᱡᱚᱱᱛᱚᱨ ᱢᱚᱱᱛᱚᱨ ᱫᱤᱞᱞᱤ ᱨᱮ ᱡᱩᱞᱟᱭ 20 ᱨᱮ ᱢᱤᱫᱴᱟᱝ ᱯᱨᱚᱴᱮᱥᱴ ᱦᱩᱭᱱᱟ᱾ ᱚᱱᱟ ᱯᱨᱚᱴᱮᱥᱴ ᱨᱮ ᱥᱴᱩᱰᱮᱱᱴ ᱱᱚᱝᱠᱟᱱ ᱫᱟᱞ ᱠᱚ ᱞᱟᱴᱷᱤ ᱪᱟᱨᱡᱽ ᱠᱮᱫ ᱠᱚᱣᱟ ᱠᱚ, ᱴᱤᱭᱟᱨ ᱜᱮᱥ ᱠᱚ ᱪᱟᱯᱟᱫᱟᱜ ᱠᱚᱣᱟ᱾ ᱟᱢ ᱫᱚᱢ ᱫᱟᱞᱮᱫ ᱠᱚᱣᱟᱢ, ᱴᱤᱭᱟᱨ ᱜᱮᱥ ᱠᱚᱢ ᱪᱟᱯᱟᱫ ᱟᱠᱚ ᱠᱟᱱᱟ, ᱟᱨ ᱩᱱᱠᱩ ᱡᱚᱠᱷᱚᱱ ᱠᱚ ᱪᱟᱯᱟᱫ ᱨᱩᱣᱟᱹᱲᱮᱜᱼᱟ, ᱩᱱᱠᱩ ᱡᱚᱠᱷᱚᱱ ᱜᱟᱹᱰᱤ ᱠᱚᱠᱚ ᱫᱟᱞᱮᱜᱼᱟ, ᱚᱱᱟ ᱫᱚ ᱵᱷᱩᱞ ᱮᱱᱟ, ᱚᱱᱟ ᱫᱚ ᱵᱷᱩᱞ ᱮᱱᱟ᱾ ᱟᱨ ᱟᱢᱮᱢ ᱫᱟᱫᱟᱞ ᱠᱟᱱᱟ, ᱚᱱᱟ ᱫᱚ ᱴᱷᱤᱠ ᱜᱮᱭᱟ᱾ ᱟᱢ ᱫᱚ ᱯᱩᱞᱤᱥ ᱠᱟᱱᱟᱢ ᱥᱮ? ᱩᱱᱤ ᱪᱮᱫ ᱟᱛᱚᱝᱠᱚᱵᱟᱫᱤ ᱠᱟᱱᱟ? ᱭᱟ, ᱟᱛᱚᱝᱠᱚᱵᱟᱫᱤ ᱡᱚᱠᱷᱚᱱ ᱠᱚ ᱵᱚᱞᱚᱱ ᱠᱟᱱᱟ ᱵᱚᱰᱟᱨ ᱠᱨᱚᱥ ᱠᱟᱛᱮ, ᱯᱚᱦᱚᱞᱜᱟᱢ ᱨᱮᱠᱚ ᱟᱴᱟᱠ ᱠᱮᱫ ᱠᱚᱣᱟ ᱠᱚ, ᱜᱚᱡ ᱦᱚᱪᱚᱭᱮᱱᱟ ᱠᱚ ᱩᱱᱟᱹᱜ ᱰᱷᱮᱨ ᱤᱱᱰᱤᱭᱟ, ᱚᱸᱰᱮ ᱢᱟ ᱟᱯᱮᱭᱟᱜ ᱠᱚᱞᱡᱟ ᱵᱟᱝ ᱞᱚᱞᱚ ᱞᱮᱱᱟ, ᱟᱯᱮᱭᱟᱜ ᱦᱚᱲᱢᱚ ᱵᱟᱝ, ᱢᱟᱭᱟᱢ ᱠᱚ ᱵᱟᱝ ᱞᱚᱞᱚ ᱞᱮᱱᱟ᱾ ᱚᱸᱰᱮ ᱴᱮᱨᱚᱨᱤᱥᱴ ᱫᱚ ᱵᱟᱯᱮ ᱴᱷᱩ ᱫᱟᱲᱮᱭᱟᱠᱚ ᱠᱟᱱᱟ, ᱵᱟᱯᱮ ᱫᱟᱞ ᱫᱟᱲᱮᱭᱟᱠᱚ ᱠᱟᱱᱟ, ᱴᱤᱭᱟᱨ ᱜᱮᱥ ᱵᱟᱯᱮ ᱪᱟᱯᱟᱫ ᱫᱟᱲᱮᱭᱟᱠᱚ ᱠᱟᱱᱟ, ᱵᱟᱯᱮ ᱞᱟᱜᱟ ᱫᱟᱲᱮᱭᱟᱠᱚ ᱠᱟᱱᱟ᱾ ᱱᱚᱰᱮ ᱫᱚ ᱜᱤᱫᱽᱨᱟᱹ, ᱵᱷᱟᱨᱚᱛ ᱫᱤᱥᱚᱢ ᱛᱟᱞᱟ ᱨᱮᱱ ᱜᱤᱫᱽᱨᱟᱹ, ᱩᱱᱠᱩ ᱠᱷᱟᱱ ᱫᱚᱯᱮ ᱚᱫᱷᱟᱭᱮᱫ ᱠᱚᱣᱟ᱾ ᱵᱟᱯ ᱨᱮ, ᱟᱫᱚ ᱯᱮ ᱵᱷᱟᱹᱵᱤᱭᱟ ᱟᱹᱰᱤ ᱠᱚᱰᱟ ᱞᱮ ᱠᱟᱹᱢᱤ ᱠᱟᱜᱼᱟ᱾ ᱱᱚᱜᱼᱚᱭ ᱱᱚᱣᱟ ᱪᱟᱹᱞᱩ ᱟᱠᱟᱱᱟ ᱵᱷᱟᱨᱚᱛ ᱫᱤᱥᱚᱢ ᱨᱮᱱᱟᱜ ᱚᱵᱚᱥᱛᱷᱟ᱾ ᱥᱚᱱᱚᱢ ᱣᱟᱝᱪᱩᱠ, ᱢᱤᱫ ᱜᱨᱮᱴ ᱥᱟᱭᱮᱱᱴᱤᱥᱴ, ᱟᱹᱰᱤᱜᱟᱱ ᱧᱩᱛᱩᱢᱮ ᱟᱨᱡᱟᱣ ᱠᱟᱜᱼᱟᱭ, ᱟᱹᱰᱤᱜᱟᱱ ᱟᱣᱟᱨᱰ ᱮ ᱧᱟᱢ ᱠᱟᱜᱼᱟᱭ᱾ ᱩᱱᱤ ᱦᱟᱝᱜᱟᱨ ᱥᱴᱨᱟᱭᱤᱠ ᱨᱮ ᱛᱟᱦᱮᱸ ᱠᱟᱱᱟᱭ᱾ 18 ᱫᱤᱱ, 19 ᱫᱤᱱ ᱦᱩᱭᱱᱟ ᱵᱟᱭ ᱡᱚᱢ ᱞᱮᱜᱼᱟᱭ᱾ ᱡᱚᱱᱛᱚᱨ ᱢᱚᱱᱛᱚᱨ ᱨᱮ ᱨᱮᱸᱜᱮᱡ ᱛᱮ ᱛᱟᱦᱮᱸ ᱠᱟᱱᱟᱭ᱾ ᱪᱮᱫ ᱠᱷᱟᱹᱛᱤᱨ ᱨᱮᱸᱜᱮᱡ ᱛᱮ ᱛᱟᱦᱮᱸ ᱠᱟᱱᱟ? ᱟᱡ ᱵᱟᱠᱷᱨᱟ ᱫᱚ ᱵᱟᱝᱟ, ᱮᱡᱩᱠᱮᱥᱚᱱ ᱥᱤᱥᱴᱮᱢ ᱥᱩᱫᱷᱟᱨᱚᱜ ᱢᱟ, ᱫᱷᱚᱨᱢᱮᱱᱫᱨᱚ ᱯᱨᱚᱫᱷᱟᱱᱮ ᱨᱤᱡᱟᱭᱤᱱ ᱢᱟ, ᱟᱨ ᱱᱩᱠᱩ ᱡᱮ ᱜᱤᱫᱽᱨᱟᱹ ᱱᱤᱛ ᱨᱮᱱ ᱡᱩᱣᱟᱹᱱ ᱠᱚ ᱢᱮᱱᱟᱜ ᱠᱚᱣᱟ, ᱩᱱᱠᱩ ᱟᱜᱟᱢ ᱫᱤᱱ ᱨᱮ ᱱᱚᱝᱠᱟᱱ ᱮᱴᱠᱮᱴᱚᱬᱮ ᱨᱮ ᱟᱞᱚ ᱠᱚ ᱥᱟᱢᱱᱟᱜ ᱢᱟ᱾ ᱚᱱᱟ ᱠᱷᱟᱹᱛᱤᱨ ᱞᱟᱥᱴ ᱨᱮ ᱩᱱᱤ ᱥᱟᱞᱟᱜ ᱨᱚᱯᱚᱲ ᱵᱟᱝ ᱠᱟᱛᱮ ᱥᱚᱨᱠᱟᱨ ᱢᱤᱫᱴᱟᱝ ᱨᱚᱯᱚᱲᱟ ᱩᱱᱤ ᱥᱟᱞᱟᱜ, ᱥᱴᱨᱟᱭᱤᱠ ᱟᱬᱜᱚᱭ ᱢᱮ, ᱵᱟᱠᱷᱟᱡ ᱦᱚᱸ ᱴᱷᱤᱠ ᱜᱮᱭᱟ, ᱫᱷᱚᱨᱢᱮᱱᱫᱨᱚ ᱯᱨᱚᱫᱷᱟᱱ ᱨᱤᱡᱟᱭᱤᱱ ᱦᱩᱭᱩᱜ ᱠᱟᱱᱟ, ᱚᱱᱟ ᱫᱚ ᱠᱷᱟᱹᱛᱤᱨ ᱵᱟᱝᱟ, ᱢᱤᱫᱴᱟᱝ ᱥᱤᱵᱤᱞ ᱰᱨᱮᱥ ᱛᱮ᱾ ᱱᱚᱣᱟ ᱫᱚ ᱚᱠᱟ ᱞᱮᱠᱟᱱ ᱰᱮᱢᱳᱠᱨᱮᱥᱤ? ᱢᱤᱫᱴᱟᱝ ᱦᱟᱱᱟ ᱱᱟᱣᱟ ᱥᱤᱵᱤᱞ ᱰᱨᱮᱥ ᱛᱮᱠᱚ ᱦᱮᱡ ᱮᱱᱛᱮ ᱛᱩᱞ ᱤᱫᱤ ᱠᱮᱫᱮᱭᱟ ᱠᱚ ᱥᱚᱱᱚᱢ ᱣᱟᱝᱪᱩᱠ᱾ ᱚᱱᱟ ᱦᱚᱸ ᱪᱤᱠᱟᱹ ᱠᱟᱛᱮ? ᱢᱟ ᱥᱟᱭᱤᱰ ᱛᱮ ᱪᱟᱫᱚᱨ ᱜᱷᱮᱨᱟᱣ ᱟᱛᱮ᱾ ᱥᱳᱥᱟᱞ ᱢᱤᱰᱤᱭᱟ ᱠᱚ ᱚᱠᱚᱭ ᱠᱚᱠᱚ ᱪᱟᱹᱞᱩᱭᱮᱫ ᱠᱷᱟᱱ ᱚᱱᱟ ᱯᱷᱩᱴᱮᱡᱽ ᱠᱚᱠᱚ ᱧᱮᱞ ᱵᱟᱲᱟ ᱠᱟᱜ᱾ ᱤᱫᱤ ᱠᱮᱫᱮᱭᱟ ᱠᱚ, ᱛᱟᱭᱚᱢ ᱛᱮᱠᱚ ᱞᱟᱹᱭᱮᱜᱼᱟ ᱟᱞᱮ ᱫᱚ ᱦᱚᱥᱯᱤᱴᱟᱞ ᱞᱮ ᱤᱫᱤ ᱠᱮᱫᱮᱭᱟ ᱟᱨ ᱰᱟᱠᱛᱚᱨᱮ ᱞᱟᱹᱭ ᱞᱮᱜᱼᱟᱭ ᱩᱱᱤᱭᱟᱜ ᱦᱮᱞᱛᱷ ᱠᱚᱱᱰᱤᱥᱚᱱ ᱠᱷᱟᱨᱟᱯ ᱜᱮᱭᱟ᱾ ᱛᱟᱭᱚᱢ ᱛᱮ ᱵᱟ, ᱤᱫᱤ ᱦᱩᱭ ᱟᱛᱮ, ᱤᱫᱤ ᱢᱟᱲᱟᱝ ᱨᱮ ᱵᱟᱢ ᱮᱱᱟᱣᱩᱱᱥ ᱞᱮᱜᱼᱟ, ᱱᱩᱭ ᱞᱮ ᱤᱫᱤᱭᱮᱭᱟ, ᱰᱟᱠᱛᱚᱨᱮ ᱞᱟᱹᱭ ᱠᱟᱜᱼᱟᱭ᱾ ᱤᱫᱤ ᱦᱩᱭ ᱟᱛᱮᱫ ᱠᱚ ᱮᱱᱟᱣᱩᱱᱥ ᱮᱜᱼᱟ, ᱯᱩᱞᱤᱥᱮ ᱞᱟᱹᱭᱮᱜᱼᱟ᱾ ᱪᱮᱫ ᱮᱢ ᱢᱮᱛᱟ ᱠᱚᱣᱟ? ᱱᱚᱜᱼᱚ ᱱᱚᱝᱠᱟ ᱪᱟᱹᱞᱩ ᱟᱠᱟᱱᱟ ᱵᱷᱟᱨᱚᱛ ᱫᱤᱥᱚᱢ ᱛᱟᱞᱟ ᱨᱮᱱᱟᱜ ᱥᱤᱪᱩᱭᱮᱥᱚᱱ᱾ ᱢᱩᱪᱟᱹᱫ ᱨᱮ ᱱᱩᱠᱩ ᱡᱚᱠᱚ ᱜᱷᱮᱨᱟᱣ ᱞᱮᱫ ᱠᱚᱣᱟ ᱵᱮᱨᱤᱠᱮᱰ ᱛᱮ, ᱚᱱᱟ ᱠᱚ ᱫᱚᱱ ᱯᱟᱨᱚᱢ ᱟᱛᱮ ᱡᱚᱠᱷᱚᱱ ᱯᱟᱨᱞᱤᱭᱟᱢᱮᱱᱴ ᱥᱮᱱ ᱠᱚ ᱪᱟᱞᱟᱣᱮᱱᱟ, ᱵᱟᱯ ᱨᱮ, ᱚᱸᱰᱮ ᱯᱩᱞᱤᱥᱟᱜ ᱟᱠᱥᱚᱱ, ᱠᱷᱟᱹᱞᱤ ᱵᱟᱱᱫᱩᱠ ᱠᱚ ᱥᱟᱵ ᱠᱟᱛᱮ ᱠᱚ ᱛᱤᱸᱜᱩ ᱟᱠᱟᱱᱟ, ᱵᱟᱱᱫᱩᱠ᱾ ᱠᱷᱟᱹᱞᱤ ᱯᱟᱨᱞᱤᱭᱟᱢᱮᱱᱴ ᱜᱮᱴ ᱡᱩᱫᱤ ᱠᱚ ᱮᱱᱴᱨᱤᱭᱟ, ᱱᱩᱠᱩ ᱠᱚ ᱴᱷᱩ ᱛᱟᱨᱟᱭᱟ᱾ ᱯᱩᱨᱟᱹ ᱠᱚ ᱥᱤᱨᱤᱭᱟᱞ ᱟᱠᱟᱱᱟ᱾ ᱤᱧ ᱢᱟ ᱦᱟᱱᱟ ᱵᱚᱰᱚᱨ, ᱢᱟᱱᱮ ᱵᱷᱟᱨᱚᱛ ᱫᱤᱥᱚᱢ ᱨᱮᱱᱟᱜ ᱵᱚᱰᱚᱨ ᱨᱮ ᱡᱟᱦᱟᱸ ᱞᱮᱠᱟ ᱟᱨᱢᱤ ᱠᱚᱠᱚ ᱛᱤᱸᱜᱩ ᱠᱚᱜᱼᱟ ᱴᱮᱨᱚᱨᱤᱥᱴ ᱥᱟᱞᱟᱜ ᱛᱟᱯᱟᱢ ᱵᱟᱠᱷᱨᱟ, ᱚᱱᱠᱟᱧ ᱵᱩᱡᱷᱟᱹᱣ ᱠᱮᱫᱟ᱾ ᱢᱮᱱᱠᱷᱟᱱ ᱦᱟᱸᱰᱮ ᱫᱚ ᱩᱱᱠᱩ ᱚᱠᱚᱭ ᱨᱮᱯᱤᱥᱴ, ᱩᱱᱠᱩ ᱵᱟᱠᱚ ᱥᱟᱵ ᱫᱟᱲᱮᱭᱟᱠᱚ ᱠᱟᱱᱟ, ᱚᱠᱚᱭ ᱢᱚᱨᱰᱟᱨ ᱠᱟᱜᱼᱟᱭ, ᱩᱱᱠᱩ ᱵᱟᱠᱚ ᱥᱟᱵ ᱫᱟᱲᱮᱭᱟᱠᱚ ᱠᱟᱱᱟ, ᱚᱠᱚᱭ ᱪᱮᱫ ᱠᱚᱭ ᱠᱨᱟᱭᱤᱢ ᱠᱟᱜᱼᱟᱭ, ᱩᱱᱠᱩ ᱫᱚ ᱵᱤᱪᱟᱹᱨ ᱵᱟᱠᱚ ᱮᱢ ᱫᱟᱲᱮᱭᱟᱠᱚ ᱠᱟᱱᱟ, ᱯᱷᱟᱹᱥᱤ ᱨᱮᱱᱟᱜ ᱵᱟᱹᱱᱩᱜᱼᱟ, ᱪᱮᱫ ᱦᱚᱸ ᱵᱟᱹᱱᱩᱜᱼᱟ᱾ ᱱᱚᱰᱮ ᱥᱴᱩᱰᱮᱱᱴ ᱡᱩᱫᱤ ᱯᱨᱚᱴᱮᱥᱴ ᱮᱜᱼᱟ ᱮᱡᱩᱠᱮᱥᱚᱱ ᱢᱤᱱᱤᱥᱴᱟᱨ ᱨᱤᱡᱟᱭᱤᱱ ᱵᱟᱠᱷᱨᱟ ᱟᱨ ᱵᱟᱝ ᱮᱡᱩᱠᱮᱥᱚᱱ ᱥᱤᱥᱴᱮᱢ ᱥᱩᱫᱷᱟᱹᱨ ᱵᱟᱠᱷᱨᱟ, ᱪᱮᱫ ᱦᱚᱸ ᱚᱠᱚᱭ ᱨᱚᱲ ᱨᱮᱱᱟᱜ ᱜᱮ ᱵᱟᱹᱱᱩᱜᱼᱟ᱾ ᱟᱨ ᱠᱩᱞᱤ ᱠᱚᱢ ᱡᱟᱦᱟᱸᱭ ᱜᱮ ᱱᱚᱰᱮ ᱠᱚ ᱯᱨᱚᱴᱮᱥᱴ ᱫᱟ ᱥᱤᱡᱮᱯᱤ ᱯᱟᱨᱴᱤ, ᱚᱠᱚᱭ ᱥᱤᱡᱮᱯᱤ, ᱚᱠᱚᱭ ᱥᱴᱩᱰᱮᱱᱴ, ᱪᱮᱫ ᱠᱚ ᱯᱨᱚᱴᱮᱥᱴ? ᱱᱩᱠᱩ ᱫᱚ ᱪᱟᱭᱱᱟ ᱮᱡᱮᱱᱴ ᱠᱟᱱᱟ ᱠᱚ, ᱪᱟᱭᱱᱟ ᱮᱡᱮᱱᱴ ᱠᱚ ᱜᱷᱩᱥᱤᱛ ᱮᱫ ᱠᱚᱣᱟ, ᱪᱟᱭᱱᱟ ᱮᱡᱮᱱᱴ ᱠᱚ ᱫᱚᱥᱮᱫ ᱠᱚᱣᱟ᱾ ᱪᱮᱫ ᱮᱢ ᱢᱮᱛᱟ ᱠᱚᱣᱟ ᱢᱟᱥᱮ? ᱚᱠᱚᱭ ᱯᱨᱚᱴᱮᱥᱴ ᱠᱮᱫ ᱢᱟᱱᱮ ᱪᱟᱭᱱᱟ ᱮᱡᱮᱱᱴ᱾ ᱟᱨ ᱵᱨᱤᱴᱤᱥ ᱡᱚᱠᱷᱟ ᱦᱚᱸ ᱱᱚᱝᱠᱟ ᱥᱟᱥᱚᱱ ᱫᱚ ᱵᱟᱝ ᱛᱟᱦᱮᱸ ᱠᱟᱱᱟ᱾ ᱵᱨᱤᱴᱤᱥ ᱡᱚᱠᱷᱟ ᱦᱚᱸ ᱡᱟᱦᱟᱸᱭ ᱡᱩᱫᱤ ᱨᱚᱲᱮᱫ ᱛᱟᱦᱮᱸᱜ ᱟᱭ ᱥᱮ ᱵᱟᱨ ᱯᱮ ᱯᱚᱫ ᱠᱟᱛᱷᱟ ᱠᱚ ᱟᱸᱡᱚᱢᱮᱫ ᱛᱟᱦᱮᱸᱜᱼᱟ ᱵᱨᱤᱴᱤᱥ ᱥᱚᱨᱠᱟᱨ, ᱢᱮᱱᱠᱷᱟᱱ ᱱᱤᱛ ᱨᱤᱱᱤᱡ ᱫᱚ ᱪᱮᱫ ᱦᱚᱸ ᱟᱸᱡᱚᱢ ᱜᱮ ᱵᱟᱝ᱾ ᱩᱱᱤ ᱰᱟᱴᱟ ᱤᱥᱤᱲ ᱟᱛᱮ ᱫᱟᱬᱟ ᱵᱟᱲᱟᱭᱮᱫᱼᱟ ᱫᱷᱚᱨᱢᱮᱱᱫᱨᱚ ᱯᱨᱚᱫᱷᱟᱱ᱾ ᱞᱟᱡᱟᱣ ᱵᱟᱢ ᱵᱩᱡᱷᱟᱹᱣᱮᱫᱼᱟ? ᱩᱱᱟᱹᱜ ᱰᱷᱮᱨ ᱠᱚ ᱯᱨᱚᱴᱮᱥᱴ ᱮᱫᱼᱟ ᱟᱢ ᱵᱤᱨᱩᱫᱷ ᱛᱮ, ᱟᱢ ᱮᱜᱮᱱᱥᱴ ᱛᱮ᱾ ᱞᱟᱡᱟᱜ ᱢᱮ, ᱨᱤᱡᱟᱭᱤᱱ ᱮᱢ ᱢᱮ᱾ ᱢᱟᱱᱮ ᱱᱩᱠᱩ ᱱᱮᱛᱟᱨ ᱱᱩᱱᱟᱹᱜ ᱞᱩᱵᱷᱤ ᱟᱠᱟᱱᱟ ᱠᱚ ᱟᱠᱚᱣᱟᱜ ᱢᱟᱱᱮ ᱯᱚᱫᱚᱵᱤ ᱠᱷᱟᱹᱛᱤᱨ, ᱟᱠᱚ ᱡᱚ ᱠᱩᱨᱥᱤ ᱠᱚ ᱧᱟᱢ ᱠᱟᱜᱼᱟ ᱚᱱᱟ ᱵᱟᱠᱷᱨᱟ ᱱᱩᱱᱟᱹᱜ ᱞᱩᱵᱷᱤ ᱩᱱᱠᱩ, ᱚᱱᱟ ᱟᱥᱚᱱ ᱵᱟᱹᱜᱤ ᱜᱮ ᱵᱟᱝ ᱥᱟᱱᱟᱭᱮᱫ ᱠᱚᱣᱟ᱾ ᱵᱚᱨᱚᱝ ᱵᱷᱟᱲ ᱢᱮ ᱡᱟᱭ ᱡᱚᱱᱛᱟ, ᱡᱟᱦᱟᱸᱭᱮᱱ ᱜᱮᱠᱚ ᱵᱷᱟᱨᱚᱛ ᱫᱤᱥᱚᱢ ᱨᱮᱱ ᱡᱚᱱᱛᱟ, ᱯᱨᱚᱴᱮᱥᱴ ᱜᱮ ᱟᱸᱡᱚᱢ ᱜᱮ ᱵᱟᱠᱚ ᱟᱸᱡᱚᱢᱮᱫᱼᱟ᱾ ᱱᱤᱭᱟᱹ ᱫᱷᱟᱣ ᱡᱚ ᱟᱵᱚ ᱩᱰᱤᱥᱟ ᱨᱮ ᱡᱟᱦᱟᱸ ᱛᱤᱱᱟᱹᱜ ᱜᱮ ᱯᱨᱚᱴᱮᱥᱴ ᱦᱩᱭ ᱟᱠᱟᱱᱟ, ᱛᱤᱱᱟᱹᱜ ᱴᱤ ᱯᱨᱚᱴᱮᱥᱴ ᱨᱮᱱᱟᱜ ᱥᱚᱨᱠᱟᱨᱮ ᱟᱸᱡᱚᱢ ᱠᱟᱜ ᱛᱮ ᱚᱱᱟᱭ ᱮᱯᱞᱟᱭ ᱠᱟᱜᱼᱟᱭ? ᱤᱧ ᱢᱟᱧ ᱡᱟᱦᱟᱸᱧ ᱵᱷᱟᱹᱵᱤᱭᱮᱜᱼᱟ, ᱢᱤᱫᱴᱟᱝ ᱦᱚᱸ ᱵᱟᱝᱟ᱾ ᱦᱮᱸ ᱦᱩᱸ ᱪᱮᱫ ᱦᱚᱸ ᱵᱟᱝᱟ, ᱨᱚᱯᱚᱲ ᱜᱮ ᱵᱟᱝ᱾ ᱥᱴᱨᱟᱭᱤᱠ ᱥᱴᱨᱟᱭᱤᱠ ᱛᱮ, ᱯᱨᱚᱴᱮᱥᱴ ᱯᱨᱚᱴᱮᱥᱴ ᱛᱮᱢ ᱞᱟᱸᱜᱟᱜᱼᱟ, ᱟᱫᱚᱢ ᱩᱴᱷᱟᱹᱜᱼᱟ ᱚᱲᱟᱜ᱾ ᱚᱱᱟ ᱦᱩᱭᱩᱜ ᱠᱟᱱᱟ᱾ ᱭᱟ, ᱢᱤᱫ ᱦᱚᱲᱮ ᱯᱨᱚᱴᱮᱥᱴ ᱮᱫᱟᱭ, ᱵᱟᱢ ᱨᱚᱯᱚᱲᱟ ᱩᱱᱤ ᱥᱟᱞᱟᱜ? ᱪᱮᱫ ᱠᱷᱟᱹᱛᱤᱨ ᱮ ᱯᱨᱚᱴᱮᱥᱴ ᱮᱫᱟ? ᱟᱡᱟᱜ ᱫᱟᱹᱵᱤ ᱪᱮᱫ? ᱵᱟᱢ ᱨᱚᱯᱚᱲᱟ? ᱚᱱᱟ ᱥᱤᱥᱴᱮᱢ ᱵᱟᱹᱱᱩᱜᱼᱟ ᱱᱤᱛᱚᱜ᱾ ᱨᱚᱯᱚᱲ ᱯᱷᱚᱯᱚᱲ ᱵᱟᱝᱟ᱾ ᱚᱠᱟᱨᱮ ᱯᱨᱚᱴᱮᱥᱴ ᱢᱟᱱᱮ ᱚᱫᱷᱟᱣ ᱠᱚᱯᱮ, ᱞᱟᱴᱷᱤ ᱪᱟᱨᱡᱽ ᱟᱨ ᱴᱤᱭᱟᱨ ᱜᱮᱥ᱾ ᱢᱟᱱᱮ ᱟᱛᱚᱝᱠᱚᱵᱟᱫᱤ ᱞᱮᱠᱟ ᱠᱚ ᱴᱨᱤᱴ ᱮᱫ ᱠᱚᱣᱟ᱾ ᱪᱮᱫ ᱮᱢ ᱢᱮᱱᱟ? ᱵᱷᱟᱨᱚᱛ ᱫᱤᱥᱚᱢ ᱨᱮᱱᱟᱜ ᱥᱤᱪᱩᱭᱮᱥᱚᱱ ᱱᱚᱣᱟ ᱪᱟᱞᱟᱜ ᱠᱟᱱᱟ᱾ ᱪᱮᱫ ᱨᱮᱱᱟᱜ ᱦᱚᱸ ᱟᱠᱟᱩᱱᱴᱮᱵᱤᱞᱤᱴᱤ ᱵᱟᱹᱱᱩᱜ ᱠᱟᱜᱼᱟ᱾ ᱪᱮᱫ ᱡᱮ ᱢᱤᱫ ᱦᱚᱲᱮ ᱞᱟᱹᱭᱟᱭ ᱡᱮ ᱦᱟᱱᱟ ᱥᱮ ᱱᱟᱣᱟᱭᱮᱱᱟ, ᱱᱚᱣᱟ ᱠᱷᱟᱹᱛᱤᱨ ᱟᱜᱟᱢ ᱫᱤᱱ ᱨᱮ ᱪᱮᱫ ᱦᱚᱸ ᱨᱚᱲ ᱜᱮ ᱵᱟᱹᱱᱩᱜᱼᱟ᱾ ᱯᱨᱚᱴᱮᱥᱴᱚᱨ ᱥᱟᱞᱟᱜ ᱨᱚᱯᱚᱲ ᱜᱮ ᱵᱟᱹᱱᱩᱜᱼᱟ᱾ ᱡᱮ ᱡᱟᱦᱟᱨ ᱠᱟᱹᱢᱤ ᱥᱟᱞᱟᱜ ᱢᱚᱛᱞᱚᱵ᱾ ᱟᱨ ᱡᱚᱠᱷᱚᱱ ᱯᱨᱚᱴᱮᱥᱴᱚᱨ ᱱᱚᱛᱮ ᱯᱟᱨᱞᱤᱭᱟᱢᱮᱱᱴ ᱠᱚ ᱵᱚᱞᱚ ᱦᱮᱡ ᱮᱱᱟ, ᱯᱟᱨᱞᱤᱭᱟᱢᱮᱱᱴ ᱨᱮ, ᱢᱟᱱᱮ, ᱵᱚᱞᱚ ᱚᱱᱟ ᱠᱟᱛᱷᱟ ᱟᱸᱡᱚᱢ ᱵᱟᱲᱟ ᱠᱟᱛᱮ ᱦᱟᱭ ᱟᱞᱟᱨᱴ ᱠᱚ ᱡᱟᱹᱨᱤ ᱠᱮᱜᱼᱟ᱾ ᱟᱨ ᱤᱱᱟᱹ ᱛᱟᱭᱚᱢ ᱱᱮᱛᱟ ᱢᱚᱱᱛᱨᱤ ᱡᱷᱚᱛᱚ ᱠᱚ ᱩᱠᱩ ᱪᱟᱵᱟᱭᱮᱱᱟ, ᱢᱟᱱᱮ ᱯᱷᱮᱨᱟᱨ ᱪᱟᱵᱟᱭᱮᱱᱟ ᱠᱚ ᱜᱟᱹᱰᱤ ᱨᱮ ᱫᱮᱡ ᱠᱟᱛᱮ᱾ ᱢᱟᱱᱮ ᱱᱟᱛᱮ ᱫᱚ ᱵᱚᱛᱚᱨ ᱫᱚᱠᱚ ᱵᱩᱡᱷᱟᱹᱣᱮᱫᱼᱟ, ᱟᱨ ᱨᱚᱯᱚᱲ ᱫᱚ ᱵᱟᱠᱚ ᱨᱚᱯᱚᱲᱚᱜ ᱠᱟᱱᱟ, ᱟᱠᱚᱣᱟᱜ ᱰᱤᱢᱟᱱᱰ ᱦᱚᱸ ᱵᱟᱠᱚ ᱟᱸᱡᱚᱢᱮᱫᱼᱟ, ᱪᱮᱫ ᱦᱚᱸ ᱵᱟᱝᱟ᱾ ᱟᱨ ᱡᱟᱦᱟᱸ ᱥᱤᱡᱮᱯᱤ ᱯᱟᱨᱴᱤ ᱚᱠᱚᱭ ᱠᱚᱠᱚ ᱢᱟᱱᱮ ᱠᱚ ᱵᱤᱨᱳᱫᱷᱮᱜᱼᱟ ᱥᱮ, ᱥᱤᱡᱮᱯᱤ ᱯᱟᱨᱴᱤ, ᱠᱚᱠᱨᱳᱪ ᱡᱚᱱᱛᱟ ᱯᱟᱨᱴᱤ ᱫᱚ ᱢᱟᱱᱮ ᱠᱷᱩᱫ ᱟᱵᱚ ᱥᱤᱡᱮᱟᱭ ᱮᱢ ᱠᱟᱜᱼᱟᱭ ᱱᱚᱣᱟ ᱠᱟᱛᱷᱟ ᱫᱚ, ᱪᱤᱯ ᱡᱟᱥᱴᱤᱥ ᱚᱯᱷ ᱤᱱᱰᱤᱭᱟ, ᱢᱩᱠᱷᱭᱚ ᱵᱤᱪᱟᱨᱯᱚᱛᱤ ᱡᱟᱦᱟᱸᱭ ᱢᱮᱱ, ᱩᱱᱤ ᱜᱮ ᱱᱚᱣᱟ ᱠᱟᱛᱷᱟ ᱫᱚᱭ ᱨᱚᱲ ᱞᱮᱜᱼᱟᱭ, ᱡᱟᱦᱟᱸᱭ ᱠᱚ ᱵᱮᱠᱟᱨ ᱢᱮᱱᱟᱜ ᱠᱚᱣᱟ ᱡᱷᱚᱛᱚ ᱠᱚᱠᱨᱳᱪ ᱠᱟᱱᱟ ᱠᱚ, ᱡᱟᱦᱟᱸᱭ ᱠᱚ ᱫᱤᱱ ᱥᱟᱨᱟ ᱨᱤᱞᱥ ᱠᱚ ᱜᱷᱟᱱᱴᱟᱭᱮᱫᱼᱟ ᱡᱷᱚᱛᱚ ᱠᱚᱠᱨᱳᱪ ᱠᱟᱱᱟ ᱠᱚ, ᱡᱟᱦᱟᱸᱭ ᱠᱚ ᱵᱟᱠᱚ ᱪᱟᱹᱠᱨᱤ ᱠᱟᱜᱼᱟ ᱡᱷᱚᱛᱚ ᱠᱚᱠᱨᱳᱪ ᱠᱟᱱᱟ ᱠᱚ, ᱟᱨ ᱡᱟᱦᱟᱸᱭ ᱠᱚ ᱚᱞᱚᱜ ᱠᱟᱱᱟ ᱠᱚ ᱯᱷᱮᱠ ᱰᱤᱜᱽᱨᱤ ᱵᱟᱞᱟ, ᱩᱱᱠᱩ ᱡᱷᱚᱛᱚ ᱠᱚᱠᱨᱳᱪ ᱠᱟᱱᱟ ᱠᱚ᱾ ᱚᱞᱚᱜ ᱠᱟᱱᱟ ᱠᱚ ᱢᱟᱱᱮ ᱯᱷᱮᱠ ᱰᱤᱜᱽᱨᱤ, ᱢᱟᱱᱮ ᱚᱠᱚᱭ ᱠᱚ ᱪᱟᱹᱠᱨᱤ ᱵᱟᱠᱚ ᱧᱟᱢ ᱠᱟᱜᱼᱟ ᱩᱱᱠᱩ ᱫᱚ ᱦᱟᱸᱜ ᱯᱷᱮᱠ ᱰᱤᱜᱽᱨᱤ ᱢᱮᱱ ᱠᱟᱜᱼᱟ᱾ ᱪᱟᱹᱠᱨᱤ ᱵᱟᱭ ᱪᱟᱹᱠᱨᱤ ᱠᱟᱜᱼᱟ ᱥᱮ, ᱥᱟᱞᱟ ᱯᱳᱥᱴ ᱫᱚ 10ᱴᱤ, ᱱᱟᱰᱮ ᱰᱤᱜᱽᱨᱤ ᱛᱟᱦᱮᱸ ᱠᱚᱜᱼᱟ ᱦᱚᱲ ᱴᱷᱮᱡ 1 ᱞᱟᱠᱷ, ᱛᱚᱵᱮ 10 ᱞᱳᱠ ᱠᱚ ᱪᱟᱹᱠᱨᱤᱭᱟ, ᱱᱟᱠᱩ ᱫᱚᱠᱚ ᱪᱤᱠᱟᱹᱭᱟ? ᱟᱫᱚ ᱱᱟᱠᱩ ᱫᱚ ᱡᱷᱚᱛᱚ ᱠᱚᱠᱨᱳᱪ ᱮ ᱫᱚᱥ ᱠᱟᱜ ᱠᱚᱣᱟ, ᱪᱮᱫ ᱦᱚᱸ ᱠᱟᱹᱢᱤ ᱵᱟᱹᱱᱩᱜ ᱛᱟᱠᱚᱣᱟ, ᱥᱳᱥᱟᱞ ᱢᱤᱰᱤᱭᱟ ᱨᱮ ᱠᱷᱟᱹᱞᱤ ᱥᱚᱨᱠᱟᱨ ᱵᱤᱨᱩᱫᱷ ᱛᱮᱠᱚ ᱞᱟᱹᱭ ᱵᱟᱲᱟᱭᱟ᱾ ᱱᱚᱣᱟ ᱤᱧ ᱡᱟᱦᱟᱸ ᱞᱮᱠᱟᱧ ᱨᱚᱲᱮᱫᱼᱟ, ᱤᱧ ᱫᱩᱧ ᱠᱚᱠᱨᱳᱪ ᱠᱟᱱᱟ᱾ ᱠᱚᱠᱨᱳᱪ ᱫᱚ ᱡᱷᱚᱛᱚ ᱦᱚᱲ ᱠᱟᱱᱟ ᱵᱚᱱ᱾ ᱚᱲᱟᱜ ᱨᱮ ᱡᱟᱦᱟᱸᱭ ᱠᱚ ᱵᱮᱠᱟᱨ ᱢᱮᱱᱟᱜ ᱵᱚᱱᱟ ᱥᱮ ᱤᱭᱩᱴᱩᱵᱽ ᱠᱚᱵᱚᱱ ᱧᱮᱞ ᱵᱟᱲᱟᱭᱮᱫᱼᱟ, ᱩᱱᱠᱩ ᱦᱚᱸ ᱠᱚᱠᱨᱳᱪ ᱠᱟᱱᱟ ᱠᱚ᱾ ᱡᱟᱦᱟᱸᱭ ᱥᱴᱩᱰᱮᱱᱴ ᱠᱚ ᱯᱷᱟᱞᱛᱩ ᱜᱮᱭᱟ ᱠᱚ, ᱪᱟᱹᱠᱨᱤ ᱵᱟᱹᱠᱨᱤ ᱵᱟᱠᱚ ᱧᱟᱢ ᱠᱟᱜᱼᱟ, ᱡᱷᱚᱛᱚ ᱠᱚᱠᱨᱳᱪ ᱠᱟᱱᱟ ᱵᱚᱱ, ᱠᱚᱲᱟ ᱦᱩᱭᱮᱱ ᱠᱩᱲᱤ ᱦᱩᱭᱮᱱ, ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱹᱰᱤ ᱜᱟᱱ ᱦᱚᱲ ᱵᱚᱱ ᱞᱟᱹᱭᱮᱜᱼᱟ, "ᱦᱮᱸ, ᱱᱩᱭ ᱠᱚᱠᱨᱳᱪ ᱡᱚᱱᱛᱟ ᱯᱟᱨᱴᱤ, ᱚᱠᱚᱭ ᱵᱟᱨ ᱯᱮ ᱦᱚᱲ ᱠᱚ, ᱚᱠᱚᱭ ᱛᱟᱨᱮ ᱵᱮᱱᱟᱣ ᱠᱟᱜᱼᱟᱭ ᱚᱵᱷᱤᱡᱤᱛ ᱫᱤᱯᱠᱮ, ᱠᱷᱟᱹᱞᱤ ᱞᱟᱹᱭᱩᱜ ᱠᱟᱱᱟᱭ᱾" ᱚᱠᱚᱭ ᱨᱚᱲᱮᱜᱼᱟ ᱚᱱᱟ ᱠᱟᱛᱷᱟ, ᱩᱱᱤ ᱦᱚᱸ ᱠᱚᱠᱨᱳᱪ ᱜᱮ, ᱵᱟᱢ ᱴᱷᱤᱠᱟᱹ ᱠᱟᱜᱼᱟ᱾ ᱱᱚᱣᱟ ᱠᱚ ᱠᱟᱛᱷᱟ ᱫᱚ ᱪᱤᱯ ᱡᱟᱥᱴᱤᱥ ᱚᱯᱷ ᱤᱱᱰᱤᱭᱟᱭ ᱞᱟᱹᱭ ᱠᱟᱜᱼᱟᱭ᱾ ᱪᱤᱠᱟᱹᱛᱮᱯᱮ ᱥᱟᱦᱟᱣ ᱫᱟᱲᱮᱭᱟᱜ ᱠᱟᱱᱟ ᱟᱯᱮ ᱜᱮᱯᱮ ᱵᱟᱲᱟᱭᱟ, ᱤᱧ ᱢᱟ ᱵᱟᱹᱧ ᱥᱟᱦᱟᱣ ᱫᱟᱲᱮᱭᱟᱜᱼᱟ᱾ ᱞᱟᱥᱴ ᱨᱮ ᱠᱚᱠᱨᱳᱪ ᱮ ᱫᱚᱥ ᱠᱮᱫ ᱵᱚᱱᱟ᱾ ᱟᱨ ᱡᱚᱠᱷᱚᱱ ᱯᱨᱚᱴᱮᱥᱴ ᱦᱩᱭᱩᱜ ᱠᱟᱱᱟ, ᱱᱤᱛᱚᱜ ᱫᱚ ᱠᱷᱟᱹᱞᱤ ᱵᱚᱛᱚᱨ ᱛᱮᱠᱚ ᱫᱟᱹᱲ ᱵᱟᱲᱟᱭᱮᱫᱼᱟ᱾ ᱛᱟᱯᱟᱢ ᱫᱚ ᱱᱩᱠᱩ ᱜᱮᱠᱚ ᱮᱛᱚᱦᱚᱵ ᱠᱟᱜᱼᱟ, ᱥᱚᱨᱠᱟᱨ ᱯᱟᱥᱴᱟ ᱨᱮᱱ ᱜᱮ᱾ ᱟᱢ ᱡᱩᱫᱤ ᱞᱟᱴᱷᱤ ᱪᱟᱨᱡᱽ ᱵᱟᱢ ᱠᱚᱨᱟᱣ ᱠᱮᱭᱟ, ᱚᱸᱰᱮ ᱢᱟ ᱯᱤᱥᱯᱷᱩᱞᱤ ᱯᱨᱚᱴᱮᱥᱴ ᱪᱟᱞᱟᱜ ᱠᱟᱱ ᱛᱟᱦᱮᱸᱫ᱾ ᱟᱢ ᱪᱟᱞᱟᱣ ᱠᱟᱛᱮ ᱩᱱᱤᱢ ᱜᱚᱜ ᱤᱫᱤ ᱠᱮᱫᱮᱭᱟ ᱩᱠᱩ ᱩᱠᱩ ᱛᱮ, ᱪᱤᱠᱟᱹᱛᱮ? ᱚᱱᱟ ᱦᱚᱸ ᱥᱮᱛᱟᱜ 7 ᱵᱟᱡᱮ, ᱡᱚᱠᱷᱚᱱ ᱡᱟᱦᱟᱸ ᱛᱤᱱ ᱚᱠᱛᱚ ᱤᱡ ᱡᱚᱝ ᱠᱚᱠᱚ ᱪᱟᱞᱟᱣ ᱠᱚᱜᱼᱟ, ᱤᱱᱟᱹ ᱚᱠᱛᱚ ᱨᱮ ᱦᱚᱲ ᱠᱚ ᱩᱱᱟᱹᱜ ᱵᱷᱤᱲ ᱵᱟᱝ ᱛᱟᱦᱮᱸ ᱠᱚᱜᱼᱟ᱾ ᱜᱚᱜ ᱤᱫᱤ ᱠᱮᱫᱮᱭᱟᱢ ᱥᱳᱱᱟᱢ ᱣᱟᱝᱪᱩᱠ, ᱤᱱᱟᱹ ᱛᱟᱭᱚᱢ ᱞᱟᱴᱷᱤ ᱪᱟᱨᱡᱽ, ᱤᱱᱟᱹ ᱛᱟᱭᱚᱢ ᱴᱤᱭᱟᱨ ᱜᱮᱥ, ᱤᱱᱟᱹ ᱛᱟᱭᱚᱢ ᱫᱩᱱᱤᱭᱟᱹ᱾ ᱱᱚᱜᱼᱚᱭ ᱱᱚᱣᱟ ᱪᱟᱞᱟᱜ ᱠᱟᱱᱟ ᱵᱷᱟᱨᱚᱛ ᱫᱤᱥᱚᱢ ᱨᱮᱱᱟᱜ ᱥᱟᱥᱚᱱ᱾ ᱟᱹᱰᱤ ᱫᱩᱠ ᱵᱩᱡᱷᱟᱹᱜ ᱠᱟᱱᱟ᱾ ᱟᱨ ᱟᱹᱰᱤ ᱟᱹᱰᱤ ᱯᱷᱟᱞᱛᱩ, ᱵᱨᱤᱴᱤᱥ ᱠᱷᱚᱱ ᱦᱚᱸ ᱵᱟᱹᱲᱛᱤᱭᱮᱱᱟ ᱱᱚᱣᱟ ᱰᱮᱢᱳᱠᱨᱮᱥᱤ᱾ ᱱᱚᱣᱟ ᱚᱠᱚᱭ ᱡᱩᱫᱤ ᱱᱚᱣᱟ ᱠᱚ ᱥᱟᱯᱳᱨᱴ ᱮᱫᱟ, ᱛᱚᱵᱮ ᱫᱚ ᱟᱯᱮ ᱞᱮᱠᱟᱱ ᱢᱩᱨᱩᱠᱷ ᱦᱚᱲ ᱫᱚ ᱵᱟᱹᱧ ᱧᱮᱞ ᱠᱟᱜ ᱠᱚᱣᱟ᱾ ᱪᱮᱫᱟᱜ ᱥᱮ ᱵᱷᱟᱨᱚᱛ ᱫᱤᱥᱚᱢ ᱛᱟᱞᱟᱨᱮ ᱱᱤᱛᱚᱜ ᱡᱟᱦᱟᱸ ᱛᱤᱱᱟᱹᱜ ᱠᱚ ᱯᱨᱚᱴᱮᱥᱴ ᱮᱫᱟ, ᱩᱱᱠᱩ ᱫᱚ ᱮᱡᱩᱠᱮᱥᱚᱱ ᱦᱚᱲ ᱠᱟᱱᱟ ᱠᱚ, ᱮᱡᱩᱠᱮᱴᱮᱰ ᱦᱚᱲ ᱠᱟᱱᱟ ᱠᱚ, ᱮᱡᱩᱠᱮᱥᱚᱱ ᱠᱚ ᱧᱟᱢ ᱠᱟᱜᱼᱟ᱾ ᱚᱠᱚᱭ ᱠᱚᱣᱟᱜ ᱢᱟᱭᱤᱱᱰ ᱨᱮ ᱢᱤᱫᱴᱟᱝ ᱢᱟᱱᱮ ᱜᱮᱭᱟᱱ ᱢᱮᱱᱟᱜ ᱠᱟᱜᱼᱟ, ᱛᱚ ᱩᱱᱠᱩ ᱫᱚ ᱡᱷᱚᱛᱚ ᱠᱚ ᱯᱨᱚᱴᱮᱥᱴ ᱮᱫᱟ, ᱱᱩᱭ ᱥᱚᱨᱠᱟᱨ ᱠᱚ ᱵᱤᱨᱳᱫᱷᱮ ᱠᱟᱱᱟ᱾ ᱠᱟᱨᱚᱱ ᱱᱩᱭᱟᱜ ᱠᱟᱹᱢᱤ ᱟᱹᱰᱤ ᱯᱷᱟᱞᱛᱩ, ᱩᱞᱴᱟᱹ ᱩᱞᱴᱟᱹ ᱠᱟᱹᱢᱤ᱾ ᱟᱢᱮᱨᱤᱠᱟ ᱟᱱᱰᱟᱨ ᱨᱮ ᱠᱟᱹᱢᱤᱭᱮᱫᱟᱭ, ᱰᱳᱱᱟᱞᱰ ᱴᱨᱟᱢᱯ ᱟᱱᱰᱟᱨ ᱨᱮ ᱠᱟᱹᱢᱤᱭᱮᱫᱟᱭ, ᱟᱡᱟᱜ ᱫᱚ ᱪᱮᱫ ᱦᱚᱸ ᱵᱟᱝᱟ᱾ ᱱᱟᱰᱮ ᱢᱚᱱ ᱤᱪᱪᱷᱟᱹ E20 petrol ᱠᱚ ᱚᱰᱚᱠᱮᱜᱼᱟ, ᱢᱚᱱ ᱤᱪᱪᱷᱟᱹ᱾ ᱪᱮᱫᱟᱜ ᱥᱮ ᱩᱱᱤ ᱜᱚᱰᱠᱚᱨᱤ ᱟᱡᱤᱡ ᱦᱚᱯᱚᱱ ᱛᱟᱭᱟᱜ ᱯᱷᱮᱠᱴᱨᱤ ᱢᱮᱱᱟᱜᱼᱟ, ᱤᱛᱷᱟᱱᱚᱞ ᱯᱷᱮᱠᱴᱨᱤ᱾ ᱛᱚ ᱱᱚᱜᱼᱚᱭ ᱱᱚᱝᱠᱟ ᱚᱠᱚᱭᱟᱜ ᱚᱠᱟ ᱯᱷᱮᱠᱴᱨᱤ ᱢᱮᱱᱟᱜᱼᱟ, ᱩᱱᱤ ᱚᱱᱟ ᱜᱮᱠᱚ ᱮᱢᱟᱭ ᱠᱟᱱᱟ, ᱟᱫᱚ ᱟᱠᱚ ᱜᱮᱠᱚ ᱠᱤᱥᱟᱹᱬ ᱪᱟᱵᱟᱜ ᱠᱟᱱᱟ᱾ ᱢᱟᱱᱮ ᱚᱢᱤᱛ ᱥᱟᱦᱟᱭ ᱦᱚᱯᱚᱱ ᱛᱟᱭ ᱦᱟᱹᱱᱤ ᱪᱮᱭᱟᱨᱢᱮᱱ ᱠᱮᱫᱮᱭᱟ ᱠᱚ ᱠᱨᱤᱠᱮᱴ ᱨᱤᱱᱤᱡ, ᱵᱷᱟᱹᱵᱤ ᱛᱟᱵᱚᱱ ᱯᱮ᱾ ᱢᱟᱱᱮ ᱚᱠᱚᱭ ᱯᱞᱮᱭᱟᱨ ᱚᱠᱚᱭ ᱠᱷᱮᱲᱚ ᱠᱷᱮᱲᱚ ᱛᱮ ᱪᱮᱛᱟᱱᱮ ᱨᱟᱠᱟᱵ ᱠᱟᱱᱟ, ᱩᱱᱤ ᱫᱚ ᱚᱸᱰᱮᱱᱤᱡ ᱪᱮᱭᱟᱨᱢᱮᱱ ᱫᱚ ᱵᱟᱝ ᱠᱟᱱᱟᱭ᱾ ᱚᱠᱚᱭ ᱱᱩᱭ ᱫᱚ ᱠᱤᱥᱟᱹᱬ ᱦᱚᱲ ᱱᱮᱛᱟ ᱢᱚᱱᱛᱨᱤ ᱠᱟᱱᱟᱭ, ᱱᱟᱹᱭ ᱠᱚ ᱪᱮᱭᱟᱨ ᱠᱟᱫᱮᱭᱟ, ᱠᱨᱤᱠᱮᱴ ᱥᱟᱵ ᱜᱮ ᱵᱟᱭ ᱵᱟᱰᱟᱭᱟ, ᱢᱟᱱᱮ ᱵᱮᱴ ᱵᱚᱞ ᱥᱟᱵ ᱜᱮ ᱵᱟᱭ ᱵᱟᱰᱟᱭᱟ᱾ ᱱᱚᱜᱼᱚᱭ ᱱᱚᱝᱠᱟ ᱪᱟᱹᱞᱩᱜ ᱠᱟᱱᱟ᱾ ᱢᱟᱱᱮ ᱪᱮᱫ ᱮᱢ ᱞᱟᱹᱭᱟ ᱢᱟᱥᱮ? ᱟᱹᱰᱤ ᱫᱩᱠ ᱵᱩᱡᱷᱟᱹᱜ ᱠᱟᱱᱟ ᱱᱚᱣᱟ ᱥᱤᱪᱩᱭᱮᱥᱚᱱ ᱠᱚ ᱧᱮᱞᱛᱮ᱾ ᱡᱟᱦᱟᱸ ᱛᱤᱱᱟᱹᱜ ᱜᱮ ᱮᱡᱩᱠᱮᱴᱮᱰ ᱦᱚᱲ, ᱚᱞᱚᱜ ᱜᱤᱫᱽᱨᱟᱹ, ᱵᱮᱠᱟᱨ ᱜᱤᱫᱽᱨᱟᱹ, ᱱᱩᱠᱩ ᱠᱚᱠᱚ ᱯᱨᱚᱴᱮᱥᱴ ᱮᱜᱼᱟ᱾ ᱟᱨ ᱡᱟᱦᱟᱸᱭ ᱚᱱᱫᱷᱚ ᱵᱷᱚᱠᱛᱚ, ᱡᱟᱦᱟᱸᱭ ᱪᱮᱫ ᱦᱚᱸ ᱵᱟᱠᱚ ᱟᱸᱡᱚᱢᱟ, ᱪᱮᱫ ᱦᱚᱸ ᱵᱟᱠᱚ ᱵᱩᱡᱷᱟᱹᱣᱟ᱾ ᱡᱟᱦᱟᱸ ᱥᱚᱨᱠᱟᱨᱮ ᱞᱟᱹᱭᱮᱜᱼᱟᱭ, ᱩᱱᱤ ᱜᱮᱠᱚ ᱠᱩᱥᱤ ᱠᱟᱣᱫᱮᱭᱟ, ᱩᱱᱤ ᱜᱮ ᱡᱷᱚᱛᱚᱱᱟᱜ, ᱦᱮᱸ, ᱠᱟᱹᱢᱤᱭᱮᱫ ᱨᱮᱦᱚᱸᱭ ᱵᱮᱥ ᱜᱮ, ᱵᱟᱭ ᱠᱟᱹᱢᱤᱭᱮᱫ ᱨᱮᱦᱚᱸᱭ ᱵᱮᱥ ᱜᱮ᱾ ᱩᱱᱠᱩ ᱫᱚ ᱚᱱᱫᱷᱚ ᱵᱷᱚᱠᱛᱚ ᱠᱚ ᱢᱮᱛᱟ ᱠᱚᱣᱟ᱾ ᱟᱨ ᱩᱱᱠᱩ ᱫᱚ ᱪᱮᱫ ᱥᱟᱞᱟᱜ ᱢᱚᱛᱞᱚᱵ ᱵᱟᱝᱟ᱾ ᱦᱟᱹᱱᱤ ᱡᱟᱦᱟᱱᱟᱜ ᱮ ᱞᱟᱹᱭ ᱠᱮᱜᱼᱟᱭ, ᱩᱱᱤ ᱡᱩᱫᱤ ᱜᱟᱹᱥᱤᱡ ᱠᱮᱜᱼᱟᱭ, ᱢᱮᱱ ᱠᱮᱜᱼᱟᱭ ᱡᱮ, "ᱮᱭ, ᱱᱚᱣᱟ ᱜᱟᱹᱥᱤᱡ ᱡᱤ ᱯᱮ", "ᱦᱚᱸ, ᱦᱚᱸ, ᱴᱷᱤᱠ ᱜᱮᱭᱟ ᱡᱤ", ᱱᱚᱜᱼᱚ ᱱᱚᱝᱠᱟ᱾ ᱱᱚᱜᱼᱚ ᱱᱚᱝᱠᱟ ᱪᱟᱹᱞᱩ ᱟᱠᱟᱱᱟ᱾ ᱚᱱᱠᱟᱱ ᱠᱚ ᱦᱚᱲ ᱢᱮᱱᱟᱜ ᱠᱚᱣᱟ, ᱩᱱᱠᱩ ᱜᱮᱠᱚ ᱨᱚᱲᱮᱫᱼᱟ᱾ ᱤᱧ ᱫᱚ ᱱᱚᱣᱟ ᱠᱷᱟᱹᱛᱤᱨ ᱡᱟᱦᱟᱸᱭ ᱠᱚ ᱢᱟᱲᱟᱝ ᱠᱷᱚᱡ ᱦᱚᱸ ᱟᱞᱮ ᱮᱨᱤᱭᱟ ᱵᱟᱠᱷᱨᱟ, ᱟᱞᱮ ᱟᱹᱛᱩ ᱠᱚ ᱵᱟᱠᱷᱨᱟ ᱵᱟᱠᱚ ᱠᱟᱹᱢᱤ ᱠᱟᱜᱼᱟ, ᱩᱱᱠᱩ ᱪᱮᱛᱟᱱ ᱨᱮᱫᱚᱧ ᱨᱚᱲ ᱠᱟᱜᱼᱟ᱾ ᱱᱤᱛᱤᱡ ᱥᱚᱨᱠᱟᱨ ᱦᱚᱸ ᱤᱱᱟᱹᱜᱮ ᱠᱚᱨᱟᱣᱮᱫᱼᱟᱭ᱾ ᱟᱞᱮ ᱮᱨᱤᱭᱟ ᱵᱟᱠᱷᱨᱟ, ᱟᱞᱮ ᱟᱹᱛᱩ ᱵᱟᱠᱷᱨᱟ ᱪᱮᱫ ᱦᱚᱸ ᱚᱱᱠᱟ ᱟᱸᱠᱷᱤ ᱫᱨᱤᱥᱭᱚ ᱠᱟᱹᱢᱤ ᱵᱟᱭ ᱠᱚᱨᱟᱣ ᱠᱟᱜᱼᱟ᱾ ᱟᱞᱮ ᱟᱹᱛᱩ ᱡᱟᱦᱟᱸᱭ ᱪᱟᱞᱟᱜᱼᱟᱭ, ᱞᱚᱥᱚᱫ ᱯᱮᱪ ᱯᱮᱪ ᱥᱚᱲᱚᱠ, ᱢᱟᱱᱮ ᱠᱚᱝᱠᱨᱤᱴ ᱥᱚᱲᱚᱠ ᱜᱮ ᱢᱤᱫᱴᱟᱝ ᱟᱹᱛᱩ, ᱛᱤᱱ ᱢᱟᱨᱟᱝ ᱵᱟ ᱟᱹᱛᱩ ᱠᱟᱱ ᱛᱟᱞᱮᱭᱟ, ᱚᱱᱠᱟ ᱫᱚ ᱢᱤᱫᱴᱟᱝ ᱠᱚᱝᱠᱨᱤᱴ ᱥᱚᱲᱚᱠ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱵᱟᱠᱚ ᱯᱩᱨᱟᱹᱣ ᱫᱟᱲᱮᱭᱟᱜ ᱠᱟᱱᱟ, ᱦᱟᱸᱰᱮ ᱱᱟᱸᱰᱮ ᱠᱚ ᱥᱚᱲᱚᱠ ᱠᱟᱜᱼᱟ᱾ ᱪᱮᱫ ᱦᱚᱸ ᱢᱤᱫᱴᱟᱝ ᱥᱩᱵᱤᱫᱷᱟ ᱜᱮ ᱵᱟᱹᱱᱩᱜᱼᱟ, ᱥᱮ ᱥᱴᱨᱤᱴ ᱞᱟᱭᱤᱴ ᱢᱮᱱᱟᱜ ᱛᱟᱢᱟ, ᱥᱮ ᱪᱮᱫ ᱢᱮᱱᱟᱜ ᱛᱟᱢᱟ, ᱥᱮ ᱴᱟᱝᱠᱤ ᱫᱟᱜ ᱢᱮᱱᱟᱜ ᱛᱟᱢᱟ, ᱥᱮ ᱥᱚᱲᱚᱠ ᱢᱮᱱᱟᱜ ᱛᱟᱢᱟ, ᱥᱮ ᱟᱞᱮ ᱜᱟᱰᱟ ᱨᱮ ᱯᱚᱞᱚ ᱢᱮᱱᱟᱜᱼᱟ, ᱪᱮᱫ ᱦᱚᱸ ᱵᱟᱹᱱᱩᱜᱼᱟ᱾ ᱛᱚ ᱪᱮᱫ ᱦᱚᱸ ᱵᱟᱠᱚ ᱠᱟᱹᱢᱤ ᱠᱟᱜᱼᱟ, ᱞᱟᱹᱭ ᱜᱟᱱᱚᱜᱚᱜᱼᱟ᱾ ᱟᱫᱚ ᱪᱤᱠᱟᱹᱛᱤᱧ ᱥᱟᱯᱳᱨᱴᱮᱭᱟ ᱱᱩᱭ ᱥᱚᱨᱠᱟᱨ ᱫᱚ? ᱟᱨ ᱱᱚᱜᱼᱚ ᱱᱚᱝᱠᱟ ᱡᱩᱫᱤ ᱥᱴᱩᱰᱮᱱᱴ ᱠᱚ ᱟᱣᱟᱡᱽ ᱠᱚ ᱨᱟᱠᱟᱵᱮᱜᱼᱟ, ᱛᱚ ᱟᱠᱚ ᱪᱮᱛᱟᱱ ᱨᱮ ᱮᱠᱥᱚᱱ ᱠᱚ ᱦᱟᱛᱟᱭᱟ᱾ ᱪᱮᱫ ᱮᱢ ᱢᱮᱛᱟᱭᱟ? ᱵᱨᱤᱴᱤᱥ ᱠᱷᱚᱡ ᱦᱚᱸᱭ ᱵᱟᱹᱲᱛᱤᱭᱮᱱᱟᱭ᱾ ᱵᱟᱯᱨᱮ, ᱵᱟᱯᱨᱮ, ᱡᱚᱦᱟᱨᱟᱢ ᱠᱟᱹᱱᱟᱹᱧ ᱟᱢ ᱥᱚᱨᱠᱟᱨ ᱫᱚ, ᱯᱩᱨᱟᱹᱧ ᱡᱚᱦᱟᱨᱟᱢ ᱠᱟᱱᱟ᱾ ᱵᱟᱧᱪᱟᱣ ᱵᱷᱳᱨ ᱫᱚ ᱛᱤᱥ ᱨᱮᱦᱚᱸ ᱟᱢ ᱫᱚ ᱵᱟᱹᱧ ᱵᱷᱳᱴᱤᱝ ᱢᱮᱭᱟ, ᱟᱢ ᱫᱚ ᱵᱷᱳᱴ ᱦᱚᱸ ᱵᱟᱹᱧ ᱮᱢᱟ, ᱵᱟᱹᱧ ᱥᱟᱯᱳᱨᱴ ᱢᱮ᱾ ᱟᱢ ᱢᱤᱫᱴᱟᱝ ᱥᱴᱩᱰᱮᱱᱴ ᱪᱮᱛᱟᱱ ᱨᱮ ᱱᱚᱜᱼᱚ ᱱᱚᱝᱠᱟ, ᱢᱟᱱᱮ ᱡᱟᱦᱟᱸᱭ ᱨᱚᱲᱟᱭ ᱩᱱᱤ ᱪᱮᱛᱟᱱ ᱨᱮ ᱯᱨᱚᱴᱮᱥᱴ ᱦᱚᱸ ᱢᱟᱱᱟ ᱜᱮᱭᱟ᱾ ᱪᱮᱫ ᱪᱤᱞᱤ ᱥᱚᱨᱠᱟᱨ ᱱᱩᱭ ᱫᱚᱭᱟ? ᱯᱨᱚᱴᱮᱥᱴ ᱦᱚᱸ ᱢᱟᱱᱟ ᱜᱮᱭᱟ᱾ ᱵᱟᱯᱨᱮ, ᱵᱟᱯᱨᱮ᱾ ᱱᱚᱣᱟ ᱵᱷᱤᱰᱤᱭᱳ ᱧᱮᱞ ᱠᱟᱛᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱫᱷᱟᱨᱟ ᱜᱮ, ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾